ᱮᱢᱚᱱ ᱠᱷᱟᱪᱟᱧ ᱠᱷᱟᱪᱟ ᱯᱮᱭᱟ ᱚᱞᱪᱤᱠᱤ ᱛᱮ, ᱚᱱᱟ ᱠᱟᱲᱵᱟᱝ ᱠᱟᱲᱵᱩᱝ᱾ ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚ ᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱢᱤᱫ ᱚᱞᱪᱤᱠᱤ ᱵᱤᱨᱳᱫᱷᱤ ᱵᱚᱱ ᱟᱹᱜᱩ ᱠᱟᱫᱮᱭᱟ᱾ ᱛᱚ ᱩᱱᱤ ᱵᱟᱨᱮᱛᱮ ᱠᱤᱪᱷᱩ ᱵᱚᱱ ᱜᱟᱯᱟᱞ ᱢᱟᱨᱟᱜᱼᱟ᱾ ᱩᱱᱤ ᱦᱚᱸ ᱤᱭᱩᱴᱩᱵᱟᱨ ᱠᱟᱱᱟᱭ ᱢᱤᱫ᱾ ᱛᱚ ᱚᱱᱟ ᱥᱟᱶᱛᱮ ᱟᱹᱰᱤᱜᱟᱱ ᱤᱭᱩᱴᱩᱵᱟᱨ ᱠᱚ ᱢᱮᱱᱟᱜ ᱠᱚ ᱛᱟᱵᱚᱱᱟ ᱟᱵᱚᱨᱮᱱ ᱥᱟᱱᱛᱟᱲ ᱠᱚ᱾ ᱛᱚ ᱩᱱᱠᱩ ᱵᱟᱨᱮᱛᱮ ᱜᱟᱯᱟᱞ ᱢᱟᱨᱟᱣ ᱦᱩᱭᱩᱜᱼᱟ ᱟᱨ ᱩᱱᱤ ᱚᱞᱪᱤᱠᱤ ᱵᱤᱨᱳᱫᱷᱤ ᱵᱟᱨᱮᱛᱮ ᱜᱟᱯᱟᱞ ᱢᱟᱨᱟᱣ ᱟᱵᱚᱱ, ᱴᱷᱤᱠ ᱜᱮᱭᱟ᱾ ᱛᱚ ᱪᱚᱞᱚ ᱛᱟᱦᱚᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱱᱤᱛᱚᱜ ᱧᱮᱞ ᱧᱟᱢᱚᱜ ᱠᱟᱱᱟ ᱡᱟᱦᱟᱸ ᱛᱤᱱᱟᱹᱜ ᱤᱭᱩᱴᱩᱵᱟᱨ ᱩᱰᱩᱠᱚᱜ ᱠᱟᱱᱟ ᱠᱚ, ᱢᱟᱱᱮ ᱡᱟᱦᱟᱸ ᱛᱤᱱᱟᱹᱜ ᱥᱳᱥᱟᱞ ᱢᱤᱰᱤᱭᱟ ᱨᱮᱠᱚ ᱠᱟᱹᱢᱤᱭᱮᱫ ᱛᱟᱵᱚᱱᱟ ᱥᱟᱱᱟᱢ ᱦᱚᱲ ᱜᱮ, ᱩᱱᱠᱩᱣᱟᱜ ᱢᱮᱱ ᱴᱟᱨᱜᱮᱴ ᱪᱮᱫ ᱛᱟᱠᱚ? ᱢᱮᱱ ᱴᱟᱨᱜᱮᱴ ᱡᱟᱦᱟᱸ ᱦᱩᱭᱩᱜ ᱠᱟᱱ ᱛᱟᱠᱚᱣᱟ, ᱵᱷᱤᱥᱚᱱ ᱢᱤᱥᱚᱱ ᱡᱟᱦᱟᱸ ᱜᱮ ᱛᱟᱦᱮᱱ ᱠᱟᱱ ᱛᱟᱠᱚᱣᱟ, ᱚᱱᱟ ᱜᱮ ᱦᱩᱭᱩᱜ ᱠᱟᱱ ᱛᱟᱠᱚᱣᱟ ᱯᱚᱭᱥᱟ ᱤᱱᱠᱟᱢ ᱦᱩᱭᱩᱜᱼᱟ, ᱵᱷᱟᱭᱨᱟᱞᱚᱜ ᱦᱩᱭᱩᱜᱼᱟ᱾ ᱱᱤᱛᱚᱜ ᱥᱟᱹᱨᱤ ᱠᱟᱛᱷᱟ ᱢᱮᱱᱛᱮ ᱫᱚ ᱱᱤᱭᱟᱹ ᱜᱮ, ᱢᱟᱱᱮ ᱟᱵᱚ ᱥᱟᱶᱛᱟ ᱥᱚᱢᱟᱡᱽ ᱪᱤᱠᱟᱹ ᱠᱟᱛᱮᱫ ᱞᱟᱦᱟ ᱥᱮᱫ ᱢᱟᱲᱟᱝᱚᱜᱼᱟ, ᱚᱱᱟ ᱞᱮᱠᱟᱱᱟᱜ ᱪᱤᱱᱛᱟᱹ ᱵᱷᱟᱵᱽᱱᱟ ᱫᱚ ᱵᱟᱹᱱᱩᱜ ᱛᱟᱠᱚᱣᱟ ᱱᱤᱛᱚᱜ ᱟᱵᱚ ᱥᱟᱱᱛᱟᱲ ᱠᱚᱣᱟᱜ ᱫᱚ᱾ ᱚᱠᱟ ᱠᱚᱨᱮ ᱠᱚᱱᱴᱨᱳᱵᱷᱟᱨᱥᱤ ᱡᱚᱲᱟᱜ ᱠᱟᱱᱟ, ᱠᱷᱟᱹᱯᱟᱹᱨᱤ ᱛᱟᱯᱟᱢ ᱦᱩᱭᱩᱜ ᱠᱟᱱᱟ, ᱚᱠᱚᱭ ᱦᱟᱱᱟᱭ ᱵᱤᱨᱳᱫᱷ ᱫᱟ, ᱱᱟᱦᱟᱭ ᱵᱤᱨᱳᱫᱷ ᱫᱟ, ᱢᱟᱱᱮ ᱚᱱᱠᱟ ᱞᱮᱠᱟᱱᱟᱜ ᱨᱮᱜᱮ ᱵᱮᱥᱤ ᱤᱱᱴᱟᱨᱮᱥᱴᱮᱰ ᱢᱮᱱᱟᱜ ᱠᱚᱣᱟ ᱟᱵᱚ ᱥᱟᱱᱛᱟᱲ ᱠᱚᱫᱚ᱾ ᱛᱚ ᱱᱤᱛᱚᱜ ᱩᱱᱤ ᱡᱟᱦᱟᱸᱭ ᱚᱞᱪᱤᱠᱤ ᱵᱤᱨᱳᱫᱷᱤ, ᱩᱱᱤ ᱦᱚᱸ ᱢᱤᱫ ᱤᱭᱩᱴᱩᱵᱟᱨ ᱠᱟᱱᱟᱭ᱾ ᱩᱱᱤᱭᱟᱜ ᱪᱮᱱᱮᱞ ᱪᱤᱠᱟᱹᱛᱮ ᱜᱨᱳᱜ ᱛᱟᱭᱟ, ᱚᱱᱟᱜᱮ ᱪᱤᱱᱛᱟᱹ ᱵᱷᱟᱵᱽᱱᱟ ᱠᱟᱫᱟᱭ, ᱪᱮᱱᱮᱞ ᱪᱤᱠᱟᱹᱛᱮ ᱜᱨᱳᱜᱼᱟ᱾ ᱛᱚ ᱩᱱᱤ ᱪᱮᱱᱮᱞ ᱜᱨᱳ ᱞᱟᱹᱜᱤᱫ ᱜᱮ ᱩᱱᱤ ᱚᱞᱪᱤᱠᱤ ᱵᱟᱨᱮᱛᱮ ᱟᱹᱰᱤ ᱟᱹᱲᱤᱥ ᱵᱟᱹᱲᱤᱥ ᱠᱟᱛᱷᱟ ᱠᱚᱭ ᱢᱮᱱ ᱠᱟᱫᱟ᱾ ᱛᱚ ᱩᱱᱤᱭᱟᱜ ᱫᱚ ᱠᱳᱱᱳ ᱮᱴᱟᱜ ᱠᱤᱪᱷᱩ ᱩᱫᱽᱫᱮᱥᱥᱚ ᱫᱚ ᱵᱟᱹᱱᱩᱜ ᱛᱟᱭᱟ᱾ ᱩᱱᱤᱭᱟᱜ ᱫᱚ ᱥᱩᱫᱷᱩ ᱪᱮᱱᱮᱞ ᱤᱧᱟᱹᱜ ᱜᱨᱳᱜ ᱛᱤᱧ ᱢᱟᱱ, ᱵᱷᱟᱭᱨᱟᱞᱚᱜ ᱢᱟᱱᱤᱧ, ᱚᱱᱟᱜᱮ, ᱯᱚᱭᱥᱟᱧ ᱤᱱᱠᱟᱢ ᱢᱟᱱ, ᱚᱱᱟᱜᱮ ᱩᱭᱦᱟᱹᱨ ᱛᱟᱭ ᱩᱱᱤᱭᱟᱜ ᱫᱚ᱾ ᱡᱮ ᱥᱟᱶᱛᱟ ᱨᱮᱱᱟᱜ ᱪᱮᱫ ᱩᱱᱱᱚᱛᱤ ᱨᱮᱱᱟᱜ ᱚᱱᱟ ᱠᱟᱛᱷᱟᱭ ᱢᱮᱱ ᱠᱟᱫᱟ, ᱥᱚᱢᱟᱡᱽ ᱨᱮᱱᱟᱜ ᱪᱮᱫ ᱩᱱᱱᱚᱛᱤ ᱨᱮᱱᱟᱜ ᱠᱟᱛᱷᱟᱭ ᱢᱮᱱ ᱠᱟᱫᱟ, ᱪᱮᱫ ᱦᱚᱸ ᱚᱱᱠᱟ ᱞᱮᱠᱟᱱᱟᱜ ᱠᱟᱛᱷᱟ ᱫᱚ ᱵᱟᱭ ᱢᱮᱱ ᱠᱟᱫᱟ᱾ ᱩᱱᱤ ᱫᱚ ᱯᱷᱚᱞᱴ ᱮ ᱩᱫᱩᱜ ᱠᱟᱫᱟ ᱢᱤᱫᱴᱮᱱ, ᱢᱟᱱᱮ ᱵᱟᱹᱲᱤᱡ ᱮ ᱩᱫᱩᱜ ᱠᱟᱫᱟ, ᱦᱮᱸ ᱥᱮ ᱵᱟᱝ? ᱚᱱᱟ ᱚᱞᱪᱤᱠᱤ ᱡᱟᱦᱟᱱᱟᱜ ᱡᱩᱫᱤ ᱯᱨᱚᱵᱞᱮᱢ ᱢᱮᱱᱟᱜᱼᱟ, ᱚᱱᱟ ᱨᱮᱱᱟᱜ ᱥᱚᱢᱟᱫᱷᱟᱱ ᱨᱮᱱᱟᱜ ᱦᱚᱸ ᱵᱟᱭ ᱨᱤᱠᱟᱹᱣ ᱠᱟᱫᱟ᱾ ᱩᱱᱤ ᱰᱟᱭᱨᱮᱠᱴ ᱩᱱᱤ ᱞᱟᱹᱭ ᱫᱚ ᱜᱟᱞᱟᱛ ᱜᱮᱭᱟ, ᱡᱷᱚᱛᱚ ᱠᱤᱪᱷᱩ ᱵᱷᱩᱞ ᱜᱮᱭᱟ᱾ ᱟᱭᱟᱜ ᱢᱮᱫ ᱨᱮ ᱵᱷᱩᱞᱚᱜ ᱠᱟᱱᱟ, ᱠᱟᱨᱚᱱ ᱫᱚ ᱦᱩᱭᱩᱜ ᱠᱟᱱᱟ ᱯᱚᱭᱥᱟ ᱟᱡ ᱠᱟᱢᱟᱣ ᱞᱟᱹᱜᱤᱫᱚᱜ ᱠᱟᱱᱟᱭ, ᱚᱱᱟ ᱠᱷᱟᱹᱛᱤᱨ ᱥᱟᱱᱟᱢ ᱠᱤᱪᱷᱩ ᱟᱡ ᱫᱚ ᱠᱷᱟᱨᱟᱯ ᱜᱮ ᱧᱟᱢ ᱫᱟᱭ᱾ ᱱᱤᱛᱚᱜ ᱢᱟᱱᱮ ᱥᱟᱶᱛᱟ ᱥᱚᱢᱟᱡᱽ ᱱᱤᱭᱮ ᱫᱚ ᱚᱠᱚᱭ ᱦᱚᱸ ᱵᱟᱝᱠᱚ ᱩᱭᱦᱟᱹᱨᱮᱫ ᱛᱟᱵᱚᱱᱟ, ᱚᱱᱠᱟᱱᱟᱜ ᱪᱤᱱᱛᱟᱹ ᱵᱷᱟᱵᱽᱱᱟ ᱜᱮ ᱵᱟᱝ ᱦᱤᱡᱩᱜ ᱠᱟᱱ ᱛᱟᱠᱚᱣᱟ ᱚᱠᱚᱭᱟᱜ ᱦᱚᱸ᱾ ᱪᱤᱠᱟᱹᱛᱮ ᱯᱚᱭᱥᱟ ᱠᱚ ᱤᱱᱠᱟᱢᱟᱠᱚ, ᱠᱟᱢᱟᱣᱟᱠᱚ, ᱚᱱᱟ ᱠᱚ ᱪᱤᱱᱛᱟᱹ ᱵᱷᱟᱵᱽᱱᱟᱭ ᱫᱟᱠᱚ ᱥᱟᱱᱟᱢ ᱦᱚᱲ᱾ ᱱᱤᱛᱚᱜ ᱢᱟᱱᱮ ᱡᱟᱦᱟᱸᱭ ᱡᱟᱦᱟᱸ ᱞᱮᱠᱟᱭ ᱫᱟᱲᱮᱭᱟᱜ ᱠᱟᱱᱟ, ᱚᱱᱠᱟ ᱠᱟᱛᱮᱫ ᱮ ᱯᱚᱭᱥᱟ ᱠᱟᱢᱟᱣ ᱨᱮᱱᱟᱜ ᱠᱩᱨᱩᱢᱩᱴᱩᱭᱮᱫᱟ᱾ ᱢᱟᱱᱮ ᱡᱟᱦᱟᱱᱟᱜ ᱜᱮ ᱤᱪᱪᱷᱟᱹ ᱢᱚᱛᱚ ᱠᱚᱨᱟᱣ ᱠᱟᱜ ᱠᱟᱱᱟ, ᱢᱟᱱᱮ ᱠᱳᱱᱳ ᱱᱤᱭᱚᱢ ᱥᱨᱤᱝᱠᱷᱚᱞᱟ ᱢᱟ ᱵᱟᱹᱱᱩᱜᱼᱟ᱾ ᱡᱟᱦᱟᱸᱭ ᱡᱟᱦᱟᱸ ᱞᱮᱠᱟᱭ ᱫᱟᱲᱮᱭᱟᱜ ᱠᱟᱱᱟ᱾ ᱢᱤᱫᱴᱮᱱ ᱨᱩᱞᱥ ᱮᱱᱰ ᱨᱮᱜᱩᱞᱮᱥᱚᱱ ᱢᱮᱱᱟᱜ ᱛᱟᱵᱚᱱᱟ ᱡᱮ ᱱᱩᱱᱟᱹᱜ ᱵᱟᱹᱲᱛᱤ ᱨᱚᱲ ᱵᱟᱝ ᱜᱟᱱᱚᱜᱼᱟ ᱫᱤᱥᱚᱢ ᱦᱚᱲ ᱥᱟᱢᱟᱝ ᱨᱮ, ᱥᱮ ᱡᱟᱦᱟᱸ ᱞᱮᱠᱟ ᱢᱤᱫᱴᱮᱱ ᱥᱤᱥᱴᱮᱢ ᱡᱩᱫᱤ ᱛᱟᱦᱮᱸ ᱠᱚᱜᱼᱟ ᱚᱱᱠᱟ ᱞᱮᱠᱟᱱ, ᱚᱠᱚᱭ ᱥᱟᱞᱟᱜ ᱪᱮᱫ ᱞᱮᱠᱟ ᱨᱚᱲ ᱦᱩᱭᱩᱜᱼᱟ, ᱪᱮᱫ ᱞᱮᱠᱟ ᱵᱮᱵᱚᱦᱟᱨ ᱦᱩᱭᱩᱜᱼᱟ, ᱥᱳᱥᱟᱞ ᱢᱤᱰᱤᱭᱟ ᱥᱟᱢᱟᱝ ᱨᱮ ᱪᱮᱫ ᱞᱮᱠᱟ ᱮᱠᱴᱤᱵᱷᱤᱴᱤ ᱩᱫᱩᱜ ᱫᱚᱨᱠᱟᱨ, ᱚᱱᱟ ᱠᱚ ᱚᱱᱠᱟ ᱞᱮᱠᱟᱱᱟᱜ ᱥᱤᱥᱴᱮᱢ ᱡᱩᱫᱤ ᱛᱟᱦᱮᱸ ᱠᱚᱜᱼᱟ, ᱮᱸᱰᱮᱠᱷᱟᱱ ᱫᱚ ᱡᱷᱚᱛᱚ ᱠᱤᱪᱷᱩ ᱴᱷᱤᱠ ᱴᱷᱟᱠ ᱜᱮ ᱦᱩᱭ ᱠᱚᱜᱼᱟ᱾ ᱠᱤᱱᱛᱩ ᱡᱟᱦᱟᱸᱭ ᱡᱟᱦᱟᱸ ᱞᱮᱠᱟᱭ ᱫᱟᱲᱮᱭᱟᱜ ᱠᱟᱱᱟ, ᱩᱱᱤ ᱚᱱᱠᱟ ᱞᱮᱠᱟᱭ ᱵᱮᱵᱚᱦᱟᱨ ᱮᱫᱟ, ᱢᱟᱱᱮ ᱠᱳᱱᱳ ᱨᱩᱞᱥ ᱮᱱᱰ ᱨᱮᱜᱩᱞᱮᱥᱚᱱ ᱵᱟᱹᱱᱩᱜᱼᱟ᱾ ᱛᱚ ᱥᱟᱱᱟᱢ ᱦᱚᱲ ᱜᱮ ᱧᱮᱞᱚᱜᱚᱜ ᱠᱟᱱᱟ ᱵᱷᱟᱭᱨᱟᱞ ᱞᱟᱹᱜᱤᱫ ᱠᱚ ᱪᱮᱥᱴᱟᱭᱮᱫᱟ ᱟᱨ ᱯᱚᱭᱥᱟ ᱠᱟᱢᱟᱣ ᱞᱟᱹᱜᱤᱫ ᱠᱚ ᱪᱮᱥᱴᱟᱭᱮᱫᱟ᱾ ᱛᱟᱪᱷᱟᱲᱟ ᱫᱤᱥᱚᱢ ᱥᱩᱥᱟᱹᱨᱚᱜ ᱢᱟᱱ ᱥᱮ ᱥᱟᱶᱛᱟ ᱥᱩᱥᱟᱹᱨᱚᱜ ᱢᱟᱱ, ᱚᱱᱠᱟ ᱞᱮᱠᱟᱱᱟᱜ ᱫᱚ ᱚᱠᱚᱭ ᱦᱚᱸ ᱵᱟᱝᱠᱚ ᱠᱟᱹᱢᱤᱭᱮᱫ ᱛᱟᱵᱚᱱᱟ, ᱵᱟᱝ ᱧᱮᱞ ᱧᱟᱢᱚᱜ ᱠᱟᱱᱟ ᱚᱱᱠᱟ ᱞᱮᱠᱟ ᱫᱚ᱾ ᱯᱩᱨᱟᱹ ᱚᱨᱤᱡᱤᱱᱟᱞ ᱡᱟᱦᱟᱸᱭ ᱤᱭᱩᱴᱩᱵᱟᱨ ᱤᱭᱟᱹᱭᱮᱫᱟ, ᱮᱠᱢᱟᱛᱨᱚ ᱧᱮᱞ ᱧᱟᱢ ᱟᱠᱟᱱᱟ ᱡᱟᱦᱟᱸ ᱛᱤᱱᱟᱹᱜ ᱨᱤᱯᱳᱨᱴᱟᱨ ᱠᱚ ᱢᱮᱱᱟᱜ ᱯᱮ ᱛᱟᱵᱚᱱᱟ, ᱨᱤᱯᱳᱨᱴᱟᱨ ᱠᱚ ᱡᱟᱦᱟᱸ ᱛᱤᱱᱟᱹᱜ ᱢᱮᱱᱟᱜ ᱠᱚᱣᱟ, ᱡᱮᱢᱚᱱ ᱥᱟᱶᱛᱟ ᱮᱵᱷᱮᱱ, ᱴᱤᱵᱷᱤ ᱫᱤᱥᱚᱢ, ᱵᱷᱞᱚᱜᱟᱨ ᱵᱟᱹᱵᱩ ᱪᱩᱱᱩ, ᱵᱟᱹᱵᱩ ᱴᱩᱰᱩ, ᱛᱚ ᱚᱱᱠᱟ ᱞᱮᱠᱟᱱ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ, ᱡᱟᱦᱟᱸᱭ ᱢᱟᱱᱮ ᱨᱤᱯᱳᱨᱴ ᱠᱚᱠᱚ ᱦᱟᱛᱟᱣᱮᱫ, ᱚᱱᱠᱟ ᱞᱮᱠᱟᱱ ᱦᱚᱲ ᱠᱚ ᱵᱚᱨᱚᱱᱪᱚ ᱱᱟᱯᱟᱭ ᱱᱟᱯᱟᱭ ᱠᱚ ᱠᱟᱹᱢᱤᱭᱮᱫ ᱛᱟᱵᱚᱱᱟ᱾ ᱱᱚᱛᱮ ᱡᱮᱢᱚᱱ ᱫᱷᱚᱨᱚᱢ ᱟᱠᱷᱲᱟ ᱯᱨᱚᱰᱟᱠᱥᱚᱱ, ᱱᱟᱭᱠᱮ ᱵᱟᱵᱟ ᱛᱟᱹᱠᱤᱱ, ᱩᱱᱠᱤᱱ ᱡᱮᱢᱚᱱ ᱱᱟᱯᱟᱭ ᱠᱤᱱ ᱠᱟᱹᱢᱤᱭᱮᱫ ᱛᱟᱵᱚᱱᱟ, ᱚᱱᱠᱟ ᱞᱮᱠᱟᱱ ᱦᱚᱲ ᱠᱚ ᱱᱟᱯᱟᱭ ᱠᱚ ᱠᱟᱹᱢᱤᱭᱮᱫ ᱛᱟᱵᱚᱱᱟ᱾ ᱛᱟᱪᱷᱟᱲᱟ ᱚᱱᱠᱟ ᱞᱮᱠᱟ ᱱᱟᱯᱟᱭ ᱫᱚ ᱵᱟᱝ ᱠᱚ ᱠᱟᱹᱢᱤᱭᱮᱫ ᱛᱟᱵᱚᱱᱟ, ᱡᱷᱚᱛᱚ ᱜᱮ ᱠᱟᱢᱟᱣ ᱨᱮᱱᱟᱜ ᱠᱚ ᱠᱩᱨᱩᱢᱩᱴᱩᱭᱮᱫ ᱛᱟᱵᱚᱱᱟ᱾ ᱥᱟᱶᱛᱟ ᱥᱚᱢᱟᱡᱽ ᱩᱱᱱᱚᱛᱤᱜ ᱢᱟ ᱪᱮᱛᱟᱱ ᱥᱮᱫ ᱨᱟᱠᱟᱵ ᱢᱟ, ᱚᱱᱟ ᱫᱚ ᱵᱟᱝ ᱠᱚ ᱠᱩᱨᱩᱢᱩᱴᱩᱭᱮᱫᱟ᱾ ᱱᱤᱡᱮᱧ ᱪᱤᱠᱟᱹᱛᱤᱧ ᱨᱟᱠᱟᱵᱼᱟ ᱦᱚᱲᱟᱜ ᱢᱮᱫ ᱨᱮ, ᱚᱱᱟ ᱠᱚ ᱠᱩᱨᱩᱢᱩᱴᱩᱭᱮᱫᱟ᱾ ᱱᱤᱡᱮᱨᱟᱜ ᱢᱮᱫ ᱨᱮ ᱪᱤᱠᱟᱹᱛᱤᱧ ᱨᱟᱠᱟᱵᱼᱟ, ᱧᱩᱛᱩᱢ ᱪᱤᱠᱟᱹᱛᱤᱧ ᱠᱟᱢᱟᱣᱟ, ᱱᱤᱡᱮᱨᱟᱜ ᱯᱚᱭᱥᱟ ᱪᱤᱠᱟᱹᱛᱤᱧ ᱠᱟᱢᱟᱣᱟ, ᱚᱱᱟ ᱠᱚ ᱩᱭᱦᱟᱹᱨ ᱮᱫᱟ᱾ ᱱᱤᱡᱮᱨᱟᱜ ᱧᱩᱛᱩᱢ ᱫᱚ ᱵᱟᱝ ᱠᱚ ᱩᱭᱦᱟᱹᱨ ᱮᱫᱟ ᱡᱮ ᱧᱩᱛᱩᱢ ᱪᱤᱠᱟᱹᱛᱤᱧ ᱠᱟᱢᱟᱣᱟ᱾ ᱧᱩᱛᱩᱢ ᱫᱚ ᱵᱚᱫᱱᱟᱢ ᱠᱟᱛᱮ ᱠᱚ ᱠᱟᱢᱟᱣ ᱨᱮᱱᱟᱜ ᱠᱚ ᱠᱩᱨᱩᱢᱩᱴᱩᱭᱮᱫᱟ ᱥᱟᱱᱟᱢ ᱦᱚᱲ ᱜᱮ ᱱᱤᱛᱚᱜ᱾ ᱛᱚ ᱱᱚᱝᱠᱟᱱᱟᱜ ᱦᱟᱞᱟᱛ ᱨᱮ ᱢᱮᱱᱟᱜ ᱵᱚᱱᱟ᱾ ᱥᱟᱶᱛᱟ ᱥᱚᱢᱟᱡᱽ ᱱᱤᱭᱮ ᱫᱚ ᱚᱠᱚᱭ ᱦᱚᱸ ᱵᱟᱝ ᱠᱚ ᱩᱭᱦᱟᱹᱨᱮᱫ ᱛᱟᱵᱚᱱᱟ᱾ ᱛᱚ ᱵᱟᱭ ᱪᱟᱱᱥ ᱨᱮ ᱢᱤᱫ ᱵᱟᱨ ᱦᱚᱲ ᱡᱩᱫᱤ ᱠᱚ ᱩᱭᱦᱟᱹᱨᱮᱫ ᱛᱟᱵᱚᱱ ᱠᱷᱟᱱ ᱫᱚ, ᱛᱚ ᱚᱱᱠᱟ ᱞᱮᱠᱟ ᱟᱠᱟᱱ ᱥᱤᱪᱩᱭᱮᱥᱚᱱ, ᱡᱟᱦᱟᱸᱭ ᱚᱞᱪᱤᱠᱤ ᱵᱤᱨᱳᱫᱷᱤ ᱩᱱᱤ ᱦᱚᱸ ᱚᱱᱠᱟ ᱞᱮᱠᱟᱱᱟᱜ ᱜᱮ ᱩᱭᱦᱟᱹᱨ ᱠᱟᱫᱟᱭ, ᱟᱡ ᱡᱟᱛᱮ ᱯᱷᱮᱢᱟᱥᱚᱜ ᱢᱟᱱ, ᱵᱷᱟᱭᱨᱟᱞᱚᱜ ᱢᱟᱱ, ᱚᱱᱟ ᱦᱚᱸ ᱚᱞᱪᱤᱠᱤ ᱵᱤᱨᱳᱫᱷᱤ ᱠᱟᱛᱮᱫ, ᱚᱞᱪᱤᱠᱤᱭᱟᱜ ᱚᱯᱚᱢᱟᱱ ᱠᱟᱛᱮᱫ, ᱟᱵᱚᱨᱮᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱚᱯᱚᱢᱟᱱ ᱠᱟᱛᱮᱫ, ᱟᱨ ᱥᱟᱱᱛᱟᱲ ᱠᱚ ᱱᱤᱪᱟ ᱩᱫᱩᱜ ᱠᱟᱛᱮᱫ, ᱞᱟᱛᱟᱨ ᱩᱫᱩᱜ ᱠᱟᱛᱮᱫ, ᱚᱱᱠᱟ ᱠᱟᱛᱮᱫ ᱢᱟᱨᱟᱝ ᱨᱮᱱᱟᱜ ᱠᱩᱨᱩᱢᱩᱴᱩ ᱠᱟᱫᱟ᱾ ᱟᱵᱚ ᱢᱟᱱᱮ ᱥᱟᱱᱛᱟᱲ ᱨᱮ ᱡᱚᱱᱢᱚ ᱠᱟᱱᱟ, ᱥᱟᱱᱛᱟᱲ ᱵᱷᱩᱞ ᱩᱫᱩᱜ ᱠᱟᱛᱮᱫ ᱜᱮ ᱩᱱᱤ ᱢᱟᱨᱟᱝᱚᱜ ᱠᱟᱱᱟᱭ᱾ ᱪᱮᱫ ᱞᱮᱠᱟᱱ ᱩᱭᱦᱟᱹᱨ ᱵᱷᱟᱵᱽᱱᱟ ᱠᱚ ᱢᱮᱱᱟᱜ ᱛᱟᱵᱚᱱᱟ ᱟᱵᱚ ᱥᱟᱱᱛᱟᱲ ᱠᱚᱣᱟᱜ ᱜᱮ᱾ ᱛᱚ ᱚᱱᱟ ᱠᱷᱟᱹᱛᱤᱨ ᱤᱧ ᱢᱮᱱᱟ, ᱡᱟᱦᱟᱸᱭ ᱡᱩᱫᱤ ᱪᱮᱛᱟᱱ ᱥᱮᱫ ᱨᱟᱠᱟᱵ ᱥᱟᱱᱟᱭᱮᱫ ᱵᱚᱱᱟ, ᱱᱤᱡᱮᱨᱟᱜ ᱥᱴᱨᱟᱜᱮᱞ, ᱱᱤᱡᱮᱨᱟᱜ ᱢᱮᱦᱱᱚᱛ ᱛᱮᱵᱚᱱ ᱨᱟᱠᱟᱵ ᱨᱮᱱᱟᱜ ᱵᱚᱱ ᱠᱩᱨᱩᱢᱩᱴᱩᱭ ᱢᱟ, ᱧᱩᱛᱩᱢ ᱡᱩᱫᱤ ᱛᱟᱦᱮᱱᱟ, ᱢᱤᱫ ᱫᱤᱱ ᱦᱤᱞᱳᱜ ᱜᱚᱡᱚᱜ ᱟᱢ, ᱜᱚᱡ ᱯᱚᱨᱮ ᱟᱢ ᱦᱚᱸᱢ ᱞᱟᱹᱭᱟ ᱡᱮ ᱵᱟᱝ, ᱤᱧ ᱡᱟᱦᱟᱸ ᱧᱩᱛᱩᱢᱤᱧ ᱵᱮᱱᱟᱣ ᱠᱟᱫᱟ, ᱱᱤᱡᱮᱨᱟᱜ ᱚᱠᱟᱛ ᱛᱤᱧ ᱵᱮᱱᱟᱣ ᱠᱟᱫᱟ, ᱱᱤᱡᱮᱨᱟᱜ ᱢᱮᱦᱱᱚᱛ ᱛᱤᱧ ᱵᱮᱱᱟᱣ ᱠᱟᱫᱟ, ᱡᱟᱦᱟᱸ ᱛᱤᱱᱟᱹᱜ ᱜᱮ ᱠᱚᱥᱴᱚ ᱟᱠᱟᱱ, ᱡᱟᱦᱟᱸ ᱛᱤᱱᱟᱹᱜ ᱜᱤᱧ ᱢᱮᱦᱱᱚᱛ ᱟᱠᱟᱱ, ᱱᱤᱡᱮᱨᱟᱜ ᱚᱠᱟᱛ ᱛᱤᱧ ᱵᱮᱱᱟᱣ ᱫᱟᱲᱮ ᱠᱟᱫᱟ, ᱟᱢ ᱢᱮᱱ ᱫᱟᱲᱮᱭᱟᱜ ᱟᱢ ᱜᱚᱡ ᱠᱟᱛᱮ ᱨᱮᱦᱚᱸ ᱟᱢᱟᱜ ᱟᱯᱥᱳᱥ ᱵᱟᱝ ᱛᱟᱦᱮᱱ ᱛᱟᱢᱟ ᱡᱮ ᱱᱩᱱᱟᱹᱜ ᱤᱧᱟᱹᱜ ᱵᱷᱤᱰᱤᱭᱳ ᱧᱮᱞ ᱠᱟᱛᱮ ᱦᱚᱲ ᱠᱚ ᱵᱟᱹᱲᱤᱡᱚᱜ ᱠᱟᱱᱟ ᱥᱮ ᱦᱚᱲᱟᱜ ᱤᱯᱷᱮᱠᱴ ᱯᱟᱲᱟᱜ ᱠᱟᱱᱟ, ᱵᱟᱹᱲᱤᱡ ᱤᱯᱷᱮᱠᱴ, ᱚᱱᱠᱟ ᱞᱮᱠᱟ ᱫᱚ ᱵᱟᱝ ᱠᱟᱱᱟ, ᱵᱷᱟᱞᱮ ᱠᱤᱪᱷᱩ ᱜᱮ ᱦᱩᱭ ᱠᱟᱱᱟ᱾ ᱡᱚᱛᱚᱴᱟᱧ ᱪᱮᱥᱴᱟ ᱟᱠᱟᱫᱟ, ᱤᱧᱟᱹᱜ ᱢᱮᱦᱱᱚᱛ ᱛᱤᱧ ᱪᱮᱥᱴᱟ ᱟᱠᱟᱫᱟ, ᱤᱧᱟᱹᱜ ᱥᱴᱨᱟᱜᱮᱞ ᱛᱮ, ᱤᱧᱟᱹᱜ ᱠᱚᱥᱴᱚ ᱠᱟᱛᱮ ᱤᱧ ᱪᱮᱥᱴᱟ ᱟᱠᱟᱫᱟ᱾ ᱡᱚᱛᱚᱴᱟᱧ ᱫᱟᱲᱮ ᱟᱠᱟᱫᱟ, ᱵᱟᱹᱧ ᱫᱟᱲᱮ ᱟᱠᱟᱫᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱠᱤᱱᱛᱩ ᱡᱚᱛᱚᱴᱟᱧ ᱫᱟᱲᱮ ᱟᱠᱟᱫᱟ, ᱤᱧᱟᱹᱜ ᱫᱚᱢ ᱛᱤᱧ ᱫᱟᱲᱮ ᱟᱠᱟᱫᱟ ᱟᱨ ᱵᱷᱟᱞᱮ ᱨᱟᱥᱛᱟ ᱛᱮᱜᱤᱧ ᱛᱟᱲᱟᱢ ᱟᱠᱟᱫᱟ᱾ ᱱᱚᱝᱠᱟᱱᱟᱜ ᱡᱮᱢᱚᱱ ᱩᱭᱦᱟᱹᱨ ᱡᱮᱢᱚᱱ ᱛᱟᱦᱮᱱ ᱢᱟ᱾ ᱤᱧ ᱫᱚ ᱱᱤᱭᱟᱹᱜᱤᱧ ᱢᱮᱱᱟ ᱡᱮ ᱟᱢ ᱢᱟᱹᱱᱢᱤ ᱡᱤᱭᱚᱱ ᱨᱮ ᱮᱢᱚᱱ ᱠᱤᱪᱷᱩ ᱵᱷᱩᱞ ᱟᱞᱚᱢ ᱠᱚᱨᱟᱣᱟ ᱡᱟᱨ ᱡᱚᱱᱱᱮ ᱵᱚᱸᱜᱟ ᱛᱟᱞᱟ ᱠᱟᱛᱮᱢ ᱯᱚᱥᱛᱟᱜ ᱢᱟ ᱡᱮ ᱱᱚᱝᱠᱟᱱ ᱜᱟᱞᱟᱛ ᱪᱮᱫᱟᱜ ᱤᱧ ᱠᱟᱹᱢᱤ ᱠᱮᱫᱟ᱾ ᱡᱩᱫᱤ ᱡᱚᱠᱷᱚᱱᱮᱢ ᱵᱩᱡᱽ ᱫᱟᱲᱮᱭᱟᱜ ᱠᱟᱱᱟ, ᱵᱟᱝ ᱵᱩᱡᱽ ᱫᱟᱲᱮ ᱠᱟᱛᱮ ᱡᱩᱫᱤᱢ ᱠᱚᱨᱟᱣ ᱮᱫᱟ, ᱚᱱᱟ ᱫᱚ ᱴᱷᱤᱠ ᱜᱮᱭᱟ᱾ ᱡᱩᱫᱤ ᱵᱩᱡᱽ ᱫᱟᱢ ᱡᱮ ᱱᱚᱣᱟ ᱫᱚ ᱜᱟᱞᱟᱛ ᱠᱟᱱᱟ, ᱱᱚᱣᱟ ᱫᱚ ᱴᱷᱤᱠ ᱫᱚ ᱵᱟᱝ ᱦᱩᱭᱩᱜ ᱠᱟᱱᱟ, ᱛᱚ ᱱᱤᱛᱚᱜ ᱫᱚ ᱱᱚᱣᱟ ᱦᱚᱸ ᱟᱵᱚ ᱵᱟᱲᱟᱭ ᱞᱟᱹᱠᱛᱤ ᱛᱟᱵᱚᱱ ᱡᱮ ᱥᱩᱫᱷᱩ ᱥᱴᱨᱟᱜᱮᱞ ᱠᱟᱛᱮ ᱫᱚ ᱵᱟᱝ ᱦᱩᱭᱩᱜᱼᱟ, ᱫᱤᱢᱟᱜᱽ ᱦᱚᱸ ᱞᱟᱜᱟᱣ ᱞᱟᱜᱟᱜᱼᱟ᱾ ᱫᱤᱢᱟᱜᱽ ᱞᱟᱜᱟᱣ ᱢᱮ, ᱠᱤᱱᱛᱩ ᱩᱱᱟᱹᱜ ᱵᱟᱹᱲᱛᱤ ᱠᱤᱪᱷᱩ ᱵᱟᱹᱲᱤᱡ ᱞᱟᱹᱭ ᱠᱟᱛᱮ ᱫᱚ ᱵᱟᱝ, ᱦᱮᱸ ᱥᱮ ᱵᱟᱝ? ᱤᱱᱟᱹᱜᱤᱧ ᱢᱮᱱᱟ, ᱵᱟᱹᱲᱛᱤ ᱠᱤᱪᱷᱩ ᱵᱟᱹᱲᱤᱡ ᱠᱟᱹᱢᱤ ᱠᱟᱛᱮ ᱫᱚ ᱟᱞᱚᱢ ᱢᱟᱨᱟᱝᱚᱜᱼᱟ᱾ ᱡᱩᱫᱤ ᱢᱟᱨᱟᱝᱚᱜ ᱠᱟᱱᱟ, ᱱᱤᱡᱮᱨᱟᱜ ᱢᱮᱦᱱᱚᱛ, ᱱᱤᱡᱮᱨᱟᱜ ᱥᱴᱨᱟᱜᱮᱞ, ᱱᱤᱡᱮ ᱱᱤᱡᱮᱛᱮ ᱢᱟᱨᱟᱝᱚᱜ ᱢᱮ᱾ ᱦᱚᱲᱟᱜ ᱛᱤ ᱥᱟᱵ ᱠᱟᱛᱮ ᱫᱚ ᱟᱞᱚᱢ ᱢᱟᱨᱟᱝᱚᱜᱼᱟ, ᱵᱟᱠᱷᱟᱱ ᱩᱱᱤ ᱡᱩᱫᱤ ᱟᱲᱟᱜ ᱛᱟᱢᱟᱭ ᱛᱤ, ᱟᱢ ᱫᱚ ᱞᱟᱛᱟᱨ ᱟᱨᱚᱢ ᱧᱩᱨᱩᱜᱼᱟ, ᱪᱮᱛᱟᱱ ᱨᱟᱠᱟᱵ ᱟᱨᱚ ᱢᱩᱥᱠᱤᱞᱚᱜ ᱛᱟᱢᱟ᱾ ᱛᱚ ᱚᱱᱟ ᱠᱷᱟᱹᱛᱤᱨ ᱤᱧ ᱢᱮᱱᱟ ᱡᱮ ᱦᱚᱲᱟᱜ ᱵᱷᱚᱨᱥᱟ ᱨᱮ ᱵᱟᱝ ᱛᱟᱦᱮᱸ ᱠᱟᱛᱮ, ᱦᱚᱲᱟᱜ ᱟᱢᱟᱜ ᱛᱤ ᱠᱚ ᱥᱟᱵ ᱠᱟᱛᱮ ᱚᱱᱠᱟ ᱠᱟᱛᱮᱢ ᱞᱟᱦᱟ ᱥᱮᱫ ᱢᱟᱲᱟᱝ, ᱚᱱᱟ ᱫᱚ ᱵᱟᱝ, ᱤᱧ ᱫᱚ ᱵᱟᱹᱧ ᱠᱷᱚᱡᱚᱜᱼᱟ᱾ ᱱᱤᱡᱮ ᱱᱤᱡᱮ ᱛᱮ ᱟᱢ ᱢᱮᱦᱱᱚᱛ ᱠᱟᱛᱮ ᱥᱴᱨᱟᱜᱮᱞ ᱠᱟᱛᱮ ᱨᱟᱠᱟᱵ ᱢᱮ, ᱟᱢᱟᱜ ᱧᱩᱛᱩᱢ ᱛᱮ, ᱟᱢ ᱱᱤᱡᱮ ᱱᱤᱡᱮ ᱛᱮ ᱟᱢᱟᱜ ᱧᱩᱛᱩᱢ ᱵᱮᱱᱟᱣ ᱛᱟᱢ, ᱦᱮᱸ ᱥᱮ ᱵᱟᱝ? ᱛᱚᱵᱮ ᱛᱚ ᱟᱢᱟᱜ ᱜᱚᱡ ᱠᱟᱛᱮ ᱦᱚᱸ ᱟᱢᱟᱜ ᱱᱚᱣᱟ ᱩᱭᱦᱟᱹᱨ ᱛᱟᱦᱮᱱ ᱛᱟᱢᱟ ᱡᱮ ᱦᱮᱸ, ᱤᱧ ᱛᱤᱧ ᱥᱴᱨᱟᱜᱮᱞ ᱠᱟᱛᱮ ᱤᱧ ᱢᱟᱨᱟᱝ ᱠᱟᱱᱟ, ᱤᱧ ᱚᱠᱚᱭᱟᱜ ᱦᱚᱸ ᱤᱧ ᱫᱚ ᱦᱮᱞᱯ ᱵᱟᱹᱧ ᱯᱟᱸᱡᱟ ᱠᱟᱫᱟ᱾ ᱡᱩᱫᱤ ᱠᱚ ᱦᱮᱞᱯ ᱠᱟᱹᱫᱤᱧ ᱠᱷᱟᱱ ᱫᱚ ᱱᱟᱯᱟᱭ ᱠᱟᱛᱷᱟ, ᱟᱨ ᱡᱩᱫᱤ ᱵᱟᱝ ᱠᱚ ᱦᱮᱞᱯ ᱠᱟᱹᱫᱤᱧᱟ ᱛᱟᱦᱚᱞᱮ ᱚᱱᱟ ᱨᱮᱱᱟᱜ ᱫᱚ ᱟᱯᱥᱳᱥ ᱵᱟᱹᱱᱩᱜ ᱛᱤᱧᱟᱹ, ᱠᱷᱩᱫ ᱠᱷᱩᱫ ᱢᱚᱱᱮ ᱨᱮ ᱵᱟᱝ ᱛᱟᱦᱮᱱ ᱛᱤᱧᱟᱹ᱾ ᱜᱚᱡ ᱠᱟᱛᱮ ᱮᱢ ᱞᱟᱹᱭᱟ ᱡᱮ ᱥᱟᱹᱨᱤᱜᱮ ᱤᱧ ᱢᱮᱦᱱᱚᱛ ᱜᱤᱫᱽᱨᱟᱹᱧ ᱛᱟᱦᱮᱸ ᱠᱟᱱᱟ, ᱤᱧ ᱢᱮᱦᱱᱚᱛ ᱞᱮᱫ ᱟᱹᱧ, ᱫᱤᱥᱚᱢ ᱨᱮ ᱢᱟᱹᱱᱢᱤ ᱡᱤᱭᱚᱱ ᱨᱮ ᱤᱧ ᱢᱮᱦᱱᱚᱛ ᱞᱮᱫ ᱟᱹᱧ, ᱠᱚᱥᱴᱚ ᱞᱮᱱᱟᱹᱧ, ᱥᱟᱠᱥᱮᱥ ᱤᱧ ᱧᱟᱢ ᱠᱟᱫᱟ ᱥᱮ ᱵᱟᱹᱧ ᱧᱟᱢ ᱠᱟᱫᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱴᱟᱠᱟ ᱯᱚᱭᱥᱟ ᱫᱷᱚᱱ ᱫᱚᱞᱚᱛ ᱜᱟᱹᱰᱤ ᱵᱟᱹᱲᱤᱧ ᱠᱚᱨᱟᱣ ᱫᱟᱲᱮ ᱠᱟᱫᱟ ᱥᱮ ᱵᱟᱹᱧ ᱠᱚᱨᱟᱣ ᱫᱟᱲᱮ ᱠᱟᱫᱟ, ᱚᱱᱟ ᱢᱟᱨᱟᱝ ᱠᱟᱛᱷᱟ ᱫᱚ ᱵᱟᱝ ᱠᱟᱱᱟ᱾ ᱠᱤᱱᱛᱩ ᱤᱧ ᱢᱮᱦᱱᱚᱛ ᱨᱮᱱᱟᱜ ᱥᱴᱨᱟᱜᱮᱞ ᱞᱮᱫᱟᱹᱧ᱾ ᱥᱚᱴᱷᱤᱠ ᱡᱟᱭᱜᱟ ᱨᱮ ᱢᱮᱦᱱᱚᱛ ᱦᱩᱭᱩᱜᱼᱟ, ᱠᱤᱱᱛᱩ ᱛᱟᱨ ᱢᱚᱫᱽᱫᱷᱮ ᱦᱚᱸ ᱧᱮᱞ ᱦᱩᱭᱩᱜᱼᱟ ᱡᱮ ᱥᱚᱴᱷᱤᱠ ᱡᱟᱭᱜᱟ ᱨᱮ ᱢᱮᱦᱱᱚᱛ ᱦᱩᱭᱩᱜᱼᱟ ᱱᱤᱛᱚᱜ, ᱵᱟᱠᱷᱟᱱ ᱫᱚ ᱥᱩᱫᱷᱩ ᱢᱮᱦᱱᱚᱛ ᱠᱟᱛᱮ ᱫᱚ ᱞᱟᱵᱷ ᱫᱚ ᱵᱟᱹᱱᱩᱜᱼᱟ᱾ ᱢᱮᱦᱱᱚᱛ ᱡᱩᱫᱤ ᱵᱚᱱ ᱧᱮᱞ ᱠᱚᱣᱟ, ᱡᱷᱚᱛᱚ ᱠᱷᱚᱱ ᱡᱟᱦᱟᱸᱭ ᱢᱮᱦᱱᱚᱛ ᱫᱟᱭ, ᱡᱟᱦᱟᱸᱭ ᱞᱮᱵᱟᱨ ᱠᱚ, ᱞᱮᱵᱟᱨ ᱠᱚᱫᱚ ᱡᱷᱚᱛᱚ ᱠᱷᱚᱱ ᱵᱮᱥᱤ ᱠᱚ ᱢᱮᱦᱱᱚᱛᱟ, ᱡᱷᱚᱛᱚ ᱠᱚ ᱠᱚᱥᱴᱚᱜᱼᱟ ᱠᱚ, ᱛᱟᱦᱚᱞᱮ ᱩᱱᱠᱩ ᱫᱚ ᱪᱮᱫᱟᱜ ᱵᱟᱝ ᱠᱚ ᱢᱟᱨᱟᱝᱚᱜ ᱠᱟᱱᱟ? ᱩᱱᱠᱩ ᱡᱷᱚᱛᱚ ᱠᱷᱚᱱ ᱢᱟᱨᱟᱝ ᱞᱟᱹᱠᱛᱤ ᱛᱟᱦᱮᱸ ᱠᱟᱱᱟ ᱥᱮ᱾ ᱛᱚ ᱚᱱᱟ ᱠᱷᱟᱹᱛᱤᱨ ᱢᱮᱦᱱᱚᱛ ᱫᱚ ᱢᱮᱦᱱᱚᱛ ᱢᱮ, ᱠᱤᱱᱛᱩ ᱵᱩᱫᱽᱫᱷᱤ ᱠᱟᱛᱮ ᱢᱮᱦᱱᱚᱛ ᱢᱮ᱾ ᱚᱠᱟ ᱡᱟᱭᱜᱟ ᱨᱮ ᱢᱮᱦᱱᱚᱛ ᱞᱟᱹᱠᱛᱤ ᱠᱟᱱᱟ, ᱚᱱᱠᱟ ᱡᱟᱭᱜᱟ ᱨᱮ ᱢᱮᱦᱱᱚᱛ ᱦᱩᱭᱩᱜᱼᱟ, ᱡᱟᱦᱟᱸᱛᱮᱢ ᱢᱟᱨᱟᱝᱚᱜᱼᱟ ᱚᱱᱠᱟ ᱞᱮᱠᱟᱱᱟᱜ ᱡᱟᱭᱜᱟ ᱨᱮ ᱢᱮᱦᱱᱚᱛ ᱦᱩᱭᱩᱜᱼᱟ᱾ ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱭᱟᱹ ᱫᱷᱟᱹᱵᱤᱡ ᱛᱟᱦᱮᱸ ᱠᱟᱱᱟ᱾ ᱱᱮᱠᱥᱴ ᱵᱷᱤᱰᱤᱭᱳ ᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱥᱟᱭᱤᱰ ᱠᱷᱚᱱ ᱡᱚᱦᱟᱨ᱾